ᱛᱮᱦᱮᱧ ᱫᱚ ᱠᱚᱢᱮᱱᱴ ᱨᱮᱭᱟᱜ ᱨᱤᱯᱞᱟᱭ ᱵᱷᱤᱰᱤᱭᱳ ᱥᱟᱯᱲᱟᱣ ᱦᱩᱭᱩᱜ ᱠᱟᱱᱟ ᱥᱮ ᱪᱟᱨᱪᱟᱭ ᱦᱩᱭᱩᱜ ᱠᱟᱱᱟ᱾ ᱛᱚ ᱱᱚᱣᱟ ᱠᱚᱢᱮᱱᱴ ᱫᱚ ᱢᱟᱱᱚᱛᱟᱱ ᱢᱟᱱᱤᱠ ᱢᱩᱨᱢᱩ ᱜᱚᱢᱠᱮ ᱠᱚᱢᱮᱱᱴ ᱟᱠᱟᱫᱟ᱾ ᱟᱫᱚ ᱚᱱᱟ ᱠᱚᱢᱮᱱᱴ ᱨᱮᱭᱟᱜ ᱜᱮ ᱱᱚᱣᱟ ᱨᱤᱯᱞᱟᱭ ᱥᱮ ᱛᱮᱞᱟ ᱫᱚ ᱮᱢ ᱦᱩᱭᱩᱜ ᱠᱟᱱᱟ᱾ ᱟᱨ ᱱᱚᱣᱟ ᱱᱩᱭ ᱢᱟᱱᱤᱠ ᱢᱩᱨᱢᱩ ᱜᱚᱢᱠᱮ ᱱᱚᱣᱟ ᱵᱷᱤᱰᱤᱭᱳ ᱨᱮᱭ ᱠᱚᱢᱮᱱᱴ ᱟᱠᱟᱫᱟ ᱡᱮ ᱛᱚᱱᱚᱝ ᱡᱮᱱᱮᱛ ᱡᱟᱦᱟᱸ ᱵᱷᱤᱰᱤᱭᱳ ᱛᱟᱦᱮᱸ ᱠᱟᱱᱟ, ᱚᱱᱟ ᱫᱚ ᱚᱞ ᱠᱚ ᱯᱩᱥᱴᱟᱹᱣ ᱧᱚᱜ ᱵᱟᱝ ᱧᱮᱞᱚᱜ ᱠᱟᱱᱟ᱾ ᱟᱫᱚ ᱟᱥᱚᱜ ᱟᱹᱧ ᱱᱤᱭᱟᱹ ᱵᱟᱨᱟᱜ ᱵᱷᱤᱰᱤᱭᱳ ᱨᱮᱫᱚ ᱯᱟᱞᱮᱱ ᱚᱞ ᱠᱚ ᱧᱮᱞ ᱩᱨᱩᱢᱚᱜ ᱠᱟᱱᱟ, ᱟᱨ ᱡᱩᱫᱤ ᱵᱟᱝ ᱩᱨᱩᱢᱚᱜ ᱠᱷᱟᱱ ᱚᱱᱟ ᱫᱚ ᱠᱚᱢᱮᱱᱴ ᱠᱟᱛᱮᱫ ᱯᱮ ᱵᱟᱰᱟᱭ ᱦᱚᱪᱚᱧᱟ ᱥᱮᱯᱮ ᱠᱚᱢᱮᱱᱴ ᱛᱟᱵᱚᱱᱟ᱾ ᱛᱚ ᱡᱟᱭᱦᱳᱠ, ᱱᱚᱣᱟ ᱨᱮᱭᱟᱜ ᱡᱟᱦᱟᱸ ᱴᱚᱯᱤᱠ, ᱚᱱᱟ ᱫᱚ ᱛᱟᱦᱮᱸ ᱠᱟᱱᱟ ᱛᱚᱱᱚᱝ ᱡᱮᱱᱮᱛ᱾ ᱟᱫᱚ ᱛᱚᱱᱚᱝ ᱡᱮᱱᱮᱛ ᱱᱚᱣᱟ ᱢᱟᱲᱟᱝ ᱨᱮᱜᱮ ᱪᱟᱨᱪᱟ ᱢᱟ ᱦᱩᱭ ᱟᱠᱟᱱ ᱜᱮᱭᱟ, ᱮᱱᱛᱮ ᱨᱮᱦᱚᱸ ᱟᱨᱦᱚᱸ ᱫᱚᱲᱦᱟ ᱦᱩᱭᱩᱜ ᱠᱟᱱᱟ ᱡᱮ ᱱᱚᱰᱮ ᱛᱚᱱᱚᱝ ᱡᱮᱱᱮᱛ᱾ ᱟᱫᱚ ᱛᱚᱱᱚᱝ ᱡᱮᱱᱮᱛ ᱨᱮᱭᱟᱜ ᱡᱟᱦᱟᱸ ᱟᱹᱲᱟᱹ ᱠᱚ, ᱚᱱᱟ ᱫᱚ ᱱᱚᱣᱟ ᱠᱚ ᱠᱟᱱᱟ: ᱮᱱᱛᱮ, ᱢᱮᱱᱛᱮ, ᱞᱮ, ᱞᱮᱠᱷᱟᱱ, ᱠᱷᱟᱱ, ᱠᱷᱟᱱᱮᱠ, ᱟᱱᱮᱡ, ᱮᱱᱟᱝ, ᱪᱮᱞᱮ, ᱱᱚᱝᱠᱟ ᱮᱢᱟᱱ ᱮᱢᱟᱱ ᱟᱹᱲᱟᱹ ᱠᱚ ᱢᱮᱱᱟᱜᱼᱟ᱾ ᱟᱫᱚ ᱛᱟᱦᱚᱞᱮ ᱱᱤᱛᱚᱝ ᱫᱚ ᱱᱚᱣᱟ ᱵᱚᱱ ᱵᱩᱡᱽ ᱛᱚᱨᱟᱭᱟ ᱥᱮ ᱱᱚᱣᱟ ᱵᱩᱡᱷᱟᱹᱣ ᱯᱮ ᱡᱮ ᱛᱚᱱᱚᱝ ᱯᱟᱹᱨᱤᱥ ᱟᱹᱲᱟᱹ ᱫᱚ ᱱᱚᱣᱟ ᱠᱚ ᱠᱟᱱᱟ, ᱥᱮ ᱛᱚᱱᱚᱝ ᱯᱟᱹᱨᱤᱥ ᱟᱹᱲᱟᱹ ᱨᱮᱭᱟᱜ ᱠᱟᱹᱢᱤ ᱫᱚ ᱪᱮᱫ ᱠᱟᱱᱟ? ᱛᱚᱱᱚᱝ ᱯᱟᱹᱨᱤᱥ ᱟᱹᱲᱟᱹ ᱛᱮᱫᱚ ᱮᱴᱟᱜ ᱟᱹᱲᱟᱹ ᱠᱚ ᱥᱮ ᱟᱹᱭᱟᱹᱛ ᱠᱚ ᱛᱚᱸᱜᱮ ᱨᱮᱭᱟᱜ ᱠᱟᱛᱷᱟᱭ ᱯᱷᱩᱴᱮᱞ ᱚᱪᱚᱭᱟ᱾ ᱱᱚᱣᱟ ᱜᱮ ᱦᱩᱭᱩᱜ ᱠᱟᱱᱟ ᱛᱚᱱᱚᱝ ᱯᱟᱹᱨᱤᱥ ᱟᱹᱲᱟᱹ ᱨᱮᱭᱟᱜ ᱠᱟᱹᱢᱤ᱾ ᱟᱨ ᱡᱮᱱᱮᱛ ᱯᱟᱹᱨᱤᱥ ᱟᱹᱲᱟᱹ ᱨᱮᱭᱟᱜ ᱠᱟᱹᱢᱤ ᱫᱚ ᱪᱮᱫ ᱠᱟᱱᱟ? ᱡᱮ ᱚᱱᱟ ᱫᱚ ᱮᱴᱟᱜ ᱮᱴᱟᱜ ᱟᱹᱲᱟᱹ ᱠᱚ ᱥᱟᱶ ᱡᱮᱞᱮᱫ ᱠᱟᱛᱮᱫ ᱚᱱᱟ ᱟᱹᱲᱟᱹ ᱠᱚ ᱨᱮᱭᱟᱜ ᱛᱚᱲ ᱟᱨ ᱵᱟᱝ ᱫᱟᱲᱮᱭ ᱦᱟᱨᱟ ᱦᱚᱪᱚᱭᱟ᱾ ᱢᱟᱱᱮ ᱚᱱᱟ ᱟᱹᱲᱟᱹ ᱠᱚ ᱨᱮᱭᱟᱜ ᱠᱟᱹᱢᱤ ᱨᱮᱭᱟᱜ ᱫᱟᱲᱮ, ᱱᱚᱣᱟ ᱠᱚᱭ ᱦᱟᱨᱟ ᱦᱚᱪᱚᱭᱟ᱾ ᱱᱚᱣᱟ ᱫᱚ, ᱱᱚᱣᱟ ᱢᱟᱲᱟᱝ ᱟᱹᱰᱤᱜᱟᱱ ᱦᱚᱲ ᱜᱮᱵᱚᱱ ᱵᱟᱰᱟᱭ ᱟᱠᱟᱫᱟ᱾ ᱛᱚ ᱚᱱᱟ ᱵᱟᱨᱭᱟ ᱢᱤᱫ ᱠᱟᱛᱮᱫ ᱱᱚᱰᱮ ᱛᱚᱱᱚᱝ ᱡᱮᱱᱮᱛ ᱫᱚ ᱦᱩᱭ ᱟᱠᱟᱱᱟ᱾ ᱟᱨ ᱛᱚᱱᱚᱝ ᱡᱮᱱᱮᱛ ᱨᱮᱭᱟᱜ ᱟᱹᱲᱟᱹ ᱠᱚᱫᱚ ᱞᱟᱹᱭ ᱦᱩᱭᱮᱱᱟ ᱡᱮ ᱚᱠᱟ ᱠᱚ ᱟᱹᱲᱟᱹ ᱠᱟᱱᱟ, ᱡᱮᱞᱮᱠᱟ ᱱᱚᱰᱮ ᱮᱱᱛᱮ, ᱢᱮᱱᱛᱮ, ᱞᱮ, ᱞᱮᱠᱷᱟᱱ, ᱠᱷᱟᱱ, ᱠᱷᱟᱱᱮᱠ, ᱟᱱᱮᱡ, ᱮᱱᱟᱝ, ᱪᱮᱞᱮ, ᱮᱢᱟᱱ ᱮᱢᱟᱱ ᱱᱚᱣᱟ ᱠᱚ ᱞᱟᱹᱭ ᱦᱩᱭᱮᱱᱟ᱾ ᱛᱚ ᱚᱱᱟ ᱟᱹᱲᱟᱹ ᱠᱚᱫᱚ ᱪᱮᱫ ᱮ ᱠᱟᱹᱢᱤᱭᱮᱫᱟ ᱛᱟᱦᱞᱮ? ᱱᱚᱣᱟ ᱛᱚᱱᱚᱝ ᱯᱟᱹᱨᱤᱥ ᱟᱹᱲᱟᱹ ᱛᱮᱫᱚᱭ ᱠᱟᱹᱢᱤᱭᱮᱫᱟ ᱡᱮ ᱟᱹᱲᱟᱹ ᱠᱚ ᱥᱮ ᱟᱹᱭᱟᱹᱛ ᱠᱚ ᱛᱚᱸᱜᱮ ᱨᱮᱭᱟᱜ ᱠᱟᱛᱷᱟᱭ ᱯᱷᱩᱴᱮᱞ ᱦᱚᱪᱚᱭᱟ᱾ ᱟᱨ ᱡᱮᱱᱮᱛ ᱯᱟᱹᱨᱤᱥ ᱟᱹᱲᱟᱹ ᱨᱮᱫᱚ ᱚᱱᱟ ᱟᱹᱲᱟᱹ ᱠᱚ ᱨᱮᱭᱟᱜ ᱠᱟᱹᱢᱤ ᱨᱮᱭᱟᱜ ᱛᱚᱲ ᱟᱨ ᱵᱟᱝ ᱫᱟᱲᱮᱭ ᱦᱟᱨᱟ ᱦᱚᱪᱚᱭᱟ᱾ ᱛᱟᱦᱞᱮ ᱚᱱᱟ ᱢᱤᱫ ᱠᱟᱛᱮᱫ ᱱᱚᱣᱟ ᱠᱚ ᱟᱹᱲᱟᱹ ᱠᱟᱱᱟ᱾ ᱚᱱᱟ ᱞᱮᱠᱟᱛᱮ ᱱᱚᱰᱮ ᱡᱟᱦᱟᱸ ᱟᱹᱭᱟᱹᱛ ᱨᱮ ᱥᱮ ᱥᱮᱱᱴᱮᱱᱥ ᱨᱮ ᱵᱮᱣᱦᱟᱨᱚᱜ ᱠᱟᱱ ᱥᱮ ᱤᱭᱩᱡᱚᱜ ᱠᱟᱱ, ᱚᱱᱟ ᱫᱚ ᱱᱚᱝᱠᱟ: ᱟᱞᱮ ᱫᱚ ᱮᱱᱛᱮ ᱞᱮ ᱪᱟᱞᱟᱣ ᱠᱚᱜᱼᱟ, ᱵᱟᱠᱚ ᱢᱮᱛᱟᱜ ᱞᱮᱭᱟ᱾ ᱛᱟᱦᱞᱮ ᱟᱞᱮ ᱫᱚ ᱮᱱᱛᱮ ᱞᱮ ᱪᱟᱞᱟᱣ ᱠᱚᱜᱼᱟ᱾ ᱟᱫᱚ ᱱᱚᱰᱮ ᱡᱟᱦᱟᱸ ᱵᱩᱡᱷᱟᱹᱣ ᱮᱱᱟ, ᱮᱱᱛᱮ ᱠᱟᱛᱷᱟ ᱫᱚ ᱱᱚᱰᱮ ᱡᱟᱦᱟᱸ ᱵᱟᱨᱭᱟ ᱨᱮᱱᱟᱝ ᱢᱤᱫ ᱠᱟᱛᱮᱫ ᱱᱚᱣᱟ ᱡᱟᱦᱟᱸ ᱟᱹᱲᱟᱹ ᱦᱩᱭ ᱟᱠᱟᱱᱟ, ᱟᱫᱚ ᱚᱱᱟ ᱫᱚ ᱱᱟᱥᱮ ᱫᱚ ᱱᱚᱣᱟ ᱛᱚᱱᱚᱝ ᱯᱟᱹᱨᱤᱥ ᱟᱹᱲᱟᱹ ᱨᱮᱭᱟᱜ ᱦᱚᱸᱭ ᱵᱩᱡᱷᱟᱹᱣ ᱦᱚᱪᱚᱭᱮᱫᱟ ᱟᱨ ᱱᱟᱥᱮ ᱫᱚ ᱱᱚᱣᱟ ᱡᱮᱨᱮᱫ ᱯᱟᱹᱨᱤᱥ ᱟᱹᱲᱟᱹ ᱨᱮᱭᱟᱜ ᱦᱚᱸ᱾ ᱛᱚᱵᱮ ᱟᱱᱟᱝ ᱛᱚ ᱛᱚᱱᱚᱝ ᱡᱮᱨᱮᱫ ᱨᱮᱭᱟᱜ ᱟᱹᱲᱟᱹ ᱠᱚᱫᱚ ᱦᱩᱭ ᱟᱠᱟᱱᱟ᱾ ᱛᱚ ᱚᱱᱟ ᱞᱮᱠᱟ ᱛᱮᱜᱮ ᱱᱚᱰᱮ ᱮᱱᱛᱮ, ᱮᱱᱛᱮ ᱵᱟᱠᱚ ᱢᱮᱛᱟᱜ ᱞᱮᱛᱮ, ᱵᱟᱠᱷᱟᱱ ᱫᱚᱞᱮ ᱪᱟᱞᱟᱣ ᱠᱚᱜ ᱜᱮᱭᱟ, ᱱᱚᱝᱠᱟᱱᱟᱜ ᱠᱟᱛᱷᱟ᱾ ᱛᱟᱦᱞᱮ ᱵᱟᱝᱠᱷᱟᱱ ᱱᱚᱰᱮ ᱦᱚᱸ ᱵᱩᱡᱷᱟᱹᱜ ᱠᱟᱱᱟ᱾ ᱟᱫᱚ ᱵᱟᱝᱠᱷᱟᱱ ᱠᱟᱛᱷᱟ ᱢᱟᱛᱚ ᱛᱚᱱᱚᱝ ᱯᱟᱹᱨᱤᱥ ᱟᱹᱲᱟᱹ ᱨᱮ ᱢᱮᱱᱟᱜᱼᱟ᱾ ᱱᱚᱰᱮ ᱪᱮᱫ ᱵᱩᱡᱷᱟᱹᱜ ᱠᱟᱱᱟ? ᱮᱱᱛᱮ ᱠᱟᱛᱷᱟ ᱫᱚ ᱱᱚᱰᱮ ᱡᱩᱫᱤ ᱟᱞᱮ ᱮᱱᱛᱮ ᱞᱮ ᱪᱟᱞᱟᱣ ᱠᱚᱜᱼᱟ, ᱵᱟᱠᱚ ᱢᱮᱛᱟᱜ ᱞᱮᱭᱟ᱾ ᱢᱮᱱᱮᱫ ᱫᱚ ᱱᱚᱣᱟ ᱜᱮ ᱡᱮ ᱟᱞᱮ ᱫᱚ ᱵᱟᱠᱚ ᱢᱮᱛᱟᱜ ᱞᱮᱭᱟ, ᱵᱟᱝᱠᱷᱟᱱ ᱫᱚᱞᱮ ᱪᱟᱞᱟᱣ ᱠᱚᱜ ᱜᱮᱭᱟ᱾ ᱛᱟᱦᱞᱮ ᱵᱟᱝᱠᱷᱟᱱ ᱟᱹᱲᱟᱹ ᱫᱚ ᱱᱚᱣᱟ ᱛᱚᱱᱚᱝ ᱯᱟᱹᱨᱤᱥ ᱨᱮᱭᱟᱜ ᱟᱹᱲᱟᱹ ᱠᱟᱱᱟ, ᱥᱮ ᱛᱚᱱᱚᱝ ᱯᱟᱹᱨᱤᱥ ᱟᱹᱲᱟᱹ ᱨᱮ ᱱᱚᱣᱟ ᱵᱟᱝᱠᱷᱟᱱ ᱟᱹᱲᱟᱹ ᱫᱚ ᱢᱮᱱᱟᱜᱼᱟ᱾ ᱛᱟᱦᱞᱮ ᱚᱱᱟ ᱦᱚᱛᱮᱡ ᱛᱮ ᱱᱚᱣᱟ ᱵᱟᱨᱭᱟ ᱢᱤᱫ ᱠᱟᱛᱮ ᱱᱚᱣᱟ ᱮᱱᱛᱮ ᱟᱹᱲᱟᱹ ᱫᱚ ᱦᱩᱭ ᱟᱠᱟᱱᱟ᱾ ᱛᱚ ᱚᱱᱟ ᱞᱮᱠᱟᱛᱮ ᱱᱚᱣᱟ ᱮᱱᱛᱮ ᱟᱹᱲᱟᱹ ᱫᱚ ᱦᱩᱭᱩᱜ ᱠᱟᱱᱟ ᱛᱚᱱᱚᱝ ᱡᱮᱱᱮᱫ ᱨᱮᱭᱟᱜ ᱟᱹᱲᱟᱹ᱾ ᱚᱱᱠᱟᱜᱮ ᱱᱚᱰᱮ 2 ᱱᱚᱢᱵᱚᱨ ᱨᱮ ᱢᱮᱱᱟᱜᱼᱟ, ᱢᱤᱛᱟᱹᱧ ᱠᱷᱟᱱ ᱫᱩᱧ ᱦᱮᱡ ᱠᱚᱜᱼᱟ᱾ ᱛᱟᱦᱞᱮ ᱱᱚᱜᱼᱚ ᱱᱚᱣᱟ ᱠᱷᱟᱱ, ᱱᱚᱣᱟ ᱠᱷᱟᱱ ᱫᱚ ᱦᱩᱭᱩᱜ ᱠᱟᱱᱟ ᱛᱚᱱᱚᱝ ᱡᱮᱱᱮᱫ ᱨᱮᱭᱟᱜ ᱟᱹᱲᱟᱹ᱾ ᱟᱫᱚ ᱱᱚᱣᱟ ᱠᱷᱟᱱ ᱫᱚ ᱱᱚᱰᱮ ᱡᱮᱢᱚᱱ ᱱᱚᱰᱮ ᱢᱮᱱᱟᱜᱼᱟ, ᱵᱟᱝᱠᱷᱟᱱ, ᱮᱱᱠᱷᱟᱱ, ᱠᱷᱟᱱᱮᱠ᱾ ᱟᱫᱚ ᱚᱱᱟ ᱥᱟᱶᱛᱮ ᱱᱚᱜᱼᱚᱭ ᱡᱮ ᱠᱷᱟᱱ ᱠᱟᱛᱷᱟ ᱱᱚᱰᱮ ᱱᱟᱥᱮ ᱫᱚ ᱱᱚᱰᱮ ᱢᱮᱥᱟ ᱢᱮᱱᱟᱜᱼᱟ᱾ ᱛᱚ ᱚᱱᱟ ᱞᱮᱠᱟ ᱛᱮᱜᱮ ᱱᱚᱣᱟ ᱛᱚᱱᱚᱝ ᱡᱮᱱᱮᱫ ᱨᱮᱭᱟᱜ ᱱᱚᱣᱟ ᱟᱹᱲᱟᱹ ᱫᱚ ᱦᱩᱭᱩᱜ ᱠᱟᱱᱟ᱾ ᱚᱱᱠᱟᱜᱮ 3 ᱱᱚᱢᱵᱚᱨ ᱨᱮ ᱪᱮᱫ ᱢᱮᱱᱟᱜᱼᱟ? ᱮᱱᱟᱝ, ᱮᱱᱟᱝ ᱨᱮᱜᱮ ᱵᱟᱡᱟᱨ ᱠᱷᱚᱱᱤᱧ ᱨᱩᱣᱟᱹᱲ ᱟᱠᱟᱱᱟ᱾ ᱱᱚᱜᱼᱚ ᱱᱚᱣᱟ ᱮᱱᱟᱝ, ᱮᱱᱟᱝ ᱫᱚ, ᱱᱚᱣᱟ ᱮᱱᱟᱝ ᱟᱹᱲᱟᱹ ᱫᱚ ᱦᱩᱭᱩᱜ ᱠᱟᱱᱟ ᱛᱚᱱᱚᱝ ᱡᱮᱱᱮᱫ ᱨᱮᱭᱟᱜ ᱟᱹᱲᱟᱹ᱾ ᱟᱫᱚ ᱱᱚᱜᱼᱚ ᱱᱚᱣᱟ ᱡᱟᱦᱟᱸ ᱫᱚ ᱦᱩᱭᱩᱜ ᱠᱟᱱᱟ ᱡᱮ ᱡᱟᱦᱟᱸ ᱛᱩᱞᱩᱡ ᱢᱮᱥᱟ ᱠᱟᱛᱷᱟ, ᱱᱚᱣᱟ ᱡᱮᱱᱮᱫ ᱯᱟᱹᱨᱤᱥ ᱟᱹᱲᱟᱹ ᱨᱮ ᱢᱮᱱᱟᱜᱼᱟ ᱛᱩᱞᱩᱡ, ᱛᱮ ᱮᱱᱟᱝ ᱨᱮᱜᱮ ᱵᱟᱡᱟᱨ ᱠᱷᱚᱱᱤᱧ ᱨᱩᱣᱟᱹᱲ ᱟᱠᱟᱱᱟ᱾ ᱛᱚ ᱱᱚᱰᱮ ᱫᱚ ᱱᱚᱣᱟ ᱛᱩᱞᱩᱡ ᱥᱮ ᱞᱮᱠᱟᱱᱟᱜ ᱠᱟᱛᱷᱟ ᱠᱚᱦᱚᱸ ᱱᱚᱰᱮ ᱵᱩᱡᱷᱟᱹᱜᱼᱟ᱾ ᱥᱮ ᱱᱚᱣᱟ ᱫᱚ ᱱᱚᱣᱟ ᱢᱤᱫᱴᱟᱝ ᱚᱠᱛᱚ ᱨᱮᱭᱟᱜ ᱠᱟᱛᱷᱟ ᱦᱚᱸ ᱵᱩᱡᱷᱟᱹᱜ ᱠᱟᱱᱟ᱾ ᱟᱫᱚ ᱱᱚᱜᱼᱚ ᱱᱚᱣᱟ ᱱᱚᱝᱠᱟ ᱵᱟᱨᱭᱟ ᱢᱤᱫ ᱠᱟᱛᱮ ᱱᱚᱣᱟ ᱟᱹᱲᱟᱹ ᱠᱚᱫᱚ ᱦᱩᱭ ᱟᱠᱟᱱᱟ᱾ ᱟᱫᱚ ᱚᱱᱠᱟᱜᱮ ᱱᱚᱰᱮ ᱡᱩᱫᱤ ᱢᱤᱫ ᱵᱟᱨ ᱮᱠᱡᱟᱢᱯᱮᱞ ᱵᱚᱱ ᱧᱮᱞᱟ, ᱚᱱᱟ ᱫᱚ ᱱᱚᱝᱠᱟ, ᱱᱚᱣᱟ ᱡᱮᱱᱮᱛ ᱯᱟᱹᱨᱤᱥ ᱟᱹᱲᱟᱹ ᱨᱮᱭᱟᱜ ᱟᱹᱭᱟᱹᱛ ᱠᱚᱫᱚ ᱥᱮ ᱥᱮᱱᱴᱮᱱᱥ ᱠᱚᱫᱚ ᱱᱚᱝᱠᱟ, ᱠᱟᱞᱩ ᱛᱩᱞᱩᱡ ᱫᱚ ᱟᱞᱚᱢ ᱜᱟᱛᱮᱜᱼᱟ᱾ ᱛᱟᱦᱞᱮ ᱱᱚᱰᱮ ᱵᱟᱨᱭᱟ ᱜᱮ ᱱᱚᱣᱟ ᱡᱮᱱᱮᱛ ᱯᱟᱹᱨᱤᱥ ᱟᱹᱲᱟᱹ ᱞᱟᱜᱟᱛ ᱟᱠᱟᱱᱟ᱾ ᱪᱮᱫ ᱪᱮᱫ? ᱛᱩᱞᱩᱡ, ᱱᱚᱜᱼᱚ ᱱᱚᱣᱟ ᱛᱩᱞᱩᱡ ᱟᱨ ᱱᱚᱰᱮ ᱫᱚ, ᱛᱟᱦᱞᱮ ᱵᱟᱨᱭᱟ ᱜᱮ ᱞᱟᱜᱟᱣ ᱟᱠᱟᱱᱟ᱾ ᱟᱨ ᱱᱚᱰᱮ ᱫᱚ ᱱᱚᱣᱟ ᱜᱮ ᱱᱚᱣᱟ ᱨᱮᱭᱟᱜ ᱡᱟᱦᱟᱸ ᱢᱩᱲᱩᱫ ᱠᱟᱛᱷᱟ ᱥᱮ ᱰᱤᱯᱷᱤᱱᱮᱥᱚᱱ ᱵᱚ ᱢᱮᱛᱟᱜ ᱠᱟᱱᱟ ᱥᱮ ᱠᱚ ᱢᱮᱛᱟᱜ ᱠᱟᱱᱟ, ᱚᱱᱟ ᱫᱚ ᱱᱚᱝᱠᱟ ᱠᱟᱱᱟ, ᱡᱟᱦᱟᱸ ᱡᱮᱱᱮᱛ ᱯᱟᱹᱨᱤᱥ ᱟᱹᱲᱟᱹ ᱨᱮᱭᱟᱜ ᱫᱚ ᱪᱮᱫ, ᱡᱮ ᱟᱹᱲᱟᱹ ᱠᱚ ᱨᱮᱭᱟᱜ ᱥᱮ ᱟᱹᱲᱟᱹ ᱨᱮᱭᱟᱜ ᱠᱟᱹᱢᱤ, ᱡᱟᱦᱟᱸ ᱟᱹᱲᱟᱹ ᱨᱮᱭᱟᱜ ᱠᱟᱹᱢᱤ ᱨᱮᱭᱟᱜ ᱛᱚᱲ ᱟᱨ ᱵᱟᱝ ᱫᱟᱲᱮ ᱦᱟᱨᱟ ᱦᱚᱪᱚᱭᱟ, ᱱᱚᱣᱟ ᱜᱮ ᱦᱩᱭᱩᱜ ᱠᱟᱱᱟ ᱠᱟᱛᱷᱟ᱾ ᱟᱫᱚ ᱱᱚᱰᱮ ᱠᱟᱞᱩ ᱛᱩᱞᱩᱡ, ᱱᱚᱣᱟ ᱠᱟᱞᱩ ᱛᱩᱞᱩᱡ ᱫᱚ ᱟᱞᱚᱢ ᱜᱟᱛᱮᱜᱼᱟ, ᱱᱚᱜᱼᱚ ᱱᱚᱣᱟ ᱠᱟᱛᱷᱟ᱾ ᱱᱚᱰᱮ ᱫᱚ ᱛᱚᱲ ᱢᱮᱱᱫᱚ ᱱᱚᱣᱟ ᱟᱹᱲᱟᱹ ᱥᱟᱶ ᱱᱚᱜᱼᱚ ᱱᱚᱣᱟ ᱟᱹᱲᱟᱹᱭ ᱱᱚᱰᱮᱭ ᱛᱩᱞᱩᱡ ᱟᱨ ᱫᱚ ᱫᱚ ᱱᱚᱰᱮᱭ ᱛᱚᱲ ᱮᱫᱟ᱾ ᱢᱮᱱᱫᱚ ᱟᱹᱰᱤᱴᱟ ᱱᱚᱰᱮ ᱡᱟᱦᱟᱸ ᱛᱚᱸᱜᱮ ᱠᱟᱛᱷᱟ ᱵᱚᱱ ᱵᱩᱡᱷᱟᱹᱣ ᱮᱫᱟ, ᱛᱚᱲ ᱠᱟᱛᱷᱟ ᱦᱚᱸ ᱚᱱᱠᱟᱱᱟᱜ ᱠᱟᱛᱷᱟ ᱠᱟᱱ ᱜᱮᱭᱟ, ᱚᱱᱟ ᱢᱮᱱᱮᱫ ᱨᱮᱭᱟᱜ ᱠᱟᱛᱷᱟ ᱜᱮ᱾ ᱚᱱᱠᱟᱜᱮ 2 ᱱᱚᱢᱵᱚᱨ ᱨᱮ ᱪᱮᱫ ᱢᱮᱱᱟᱜᱼᱟ? ᱠᱚᱪᱟ ᱠᱷᱚᱱ ᱵᱮᱸᱜᱟᱲ ᱜᱚᱫ ᱟᱹᱜᱩᱭ ᱢᱮ᱾ ᱟᱫᱚ ᱱᱚᱰᱮ ᱫᱚ ᱱᱚᱜᱼᱚ ᱱᱟ ᱜᱚᱫ ᱟᱹᱲᱟᱹ ᱫᱚ ᱦᱩᱭᱩᱜ ᱠᱟᱱᱟ ᱡᱮᱱᱮᱛ ᱯᱟᱹᱨᱤᱥ ᱟᱹᱲᱟᱹ᱾ ᱚᱱᱠᱟᱜᱮ ᱱᱚᱛᱮ ᱡᱩᱫᱤ ᱵᱚᱱ ᱧᱮᱞᱟ, ᱱᱚᱣᱟ ᱛᱚᱱᱚᱝ ᱯᱟᱹᱨᱤᱥ ᱟᱹᱲᱟᱹ ᱨᱮᱭᱟᱜ ᱱᱚᱰᱮ ᱦᱚᱸ ᱢᱤᱫ ᱵᱟᱨ ᱮᱠᱡᱟᱢᱯᱮᱞ ᱥᱮ ᱫᱟᱹᱭᱠᱟᱹ ᱞᱮᱠᱟᱛᱮ ᱢᱤᱫ ᱵᱟᱨ ᱟᱹᱭᱟᱹᱛ ᱫᱚ ᱚᱞ ᱦᱩᱭ ᱟᱠᱟᱱ ᱜᱮᱭᱟ᱾ ᱚᱱᱟ ᱫᱚ ᱚᱠᱟ ᱞᱮᱠᱟ? ᱱᱚᱰᱮ ᱢᱤᱫ ᱨᱮ ᱚᱞ ᱦᱩᱭ ᱠᱟᱱᱟ, ᱮᱢ ᱠᱷᱟᱱ ᱫᱚ ᱮᱢᱟ ᱞᱮᱯᱮ, ᱵᱟᱝᱠᱷᱟᱱ, ᱱᱚᱜᱼᱚ ᱱᱚᱣᱟ ᱵᱟᱝᱠᱷᱟᱱ, ᱵᱟᱝᱠᱷᱟᱱ ᱞᱮ ᱵᱟᱥᱟᱣᱟᱯᱮᱭᱟ᱾ ᱟᱫᱚ ᱱᱚᱜᱼᱚ ᱱᱚᱣᱟ ᱵᱟᱝᱠᱷᱟᱱ ᱟᱹᱲᱟᱹ ᱛᱮᱫ ᱫᱚ ᱥᱮ ᱠᱟᱛᱷᱟ ᱛᱮᱫ ᱫᱚ ᱱᱚᱣᱟ ᱛᱚᱱᱚᱝ ᱯᱟᱹᱨᱤᱥ ᱟᱹᱲᱟᱹ ᱨᱮᱭᱟᱜ ᱟᱹᱲᱟᱹ ᱠᱟᱱᱟ᱾ ᱟᱫᱚ ᱱᱚᱜᱼᱚ ᱱᱚᱣᱟ ᱡᱟᱦᱟᱸ ᱮᱱᱟᱱ ᱢᱮᱱ ᱦᱩᱭᱱᱟ ᱪᱮᱫ, ᱟᱹᱲᱟᱹ ᱠᱚ ᱥᱮ ᱟᱹᱭᱟᱹᱛ ᱠᱚᱭ ᱛᱚᱸᱜᱮ ᱚᱪᱚ ᱨᱮᱭᱟᱜ ᱠᱟᱛᱷᱟᱭ ᱯᱷᱩᱴᱮᱞᱟ ᱥᱮᱭ ᱯᱷᱩᱴᱮᱞ ᱚᱪᱚᱭᱟ᱾ ᱛᱚ ᱱᱚᱜᱼᱚ ᱱᱚᱣᱟ ᱵᱟᱝᱠᱷᱟᱱ ᱡᱮ ᱮᱢ ᱠᱷᱟᱱ ᱫᱚ ᱮᱢᱟ ᱞᱮᱯᱮ, ᱵᱟᱝᱠᱷᱟᱱ ᱞᱮ ᱵᱟᱥᱟᱣ ᱟᱯᱮᱭᱟ᱾ ᱟᱫᱚ ᱱᱚᱜᱼᱚ ᱱᱚᱣᱟ ᱵᱟᱝᱠᱷᱟᱱ ᱡᱩᱫᱤ ᱵᱟᱯᱮ ᱮᱢᱟ ᱞᱮᱭᱟ ᱮᱸᱰᱮᱠᱷᱟᱱ ᱞᱮ ᱵᱟᱥᱟᱣ ᱟᱯᱮᱭᱟ᱾ ᱛᱟᱦᱞᱮ ᱱᱚᱜᱼᱚ ᱱᱚᱣᱟ ᱵᱟᱨᱭᱟ ᱟᱹᱭᱟᱹᱛ ᱠᱤᱱ ᱱᱚᱜᱼᱚ ᱱᱚᱰᱮ ᱠᱷᱚᱱᱟᱜ ᱱᱚᱜᱼᱚ ᱱᱚᱰᱮ ᱦᱟᱹᱵᱤᱡ ᱢᱤᱫᱴᱟᱝ ᱟᱹᱭᱟᱹᱛ ᱟᱨ ᱱᱚᱰᱮ ᱠᱷᱚᱱᱟᱜ ᱱᱚᱰᱮ ᱦᱟᱹᱵᱤᱡ ᱢᱤᱫᱴᱟᱝ ᱟᱹᱭᱟᱹᱛ ᱱᱚᱣᱟᱭ ᱛᱚᱸᱜᱮ ᱠᱮᱫᱟ ᱥᱮ ᱛᱚᱸᱜᱮ ᱚᱪᱚᱭᱮᱫᱟ ᱱᱚᱣᱟ ᱵᱟᱝᱠᱷᱟᱱ ᱟᱹᱲᱟᱹᱛᱮ᱾ ᱚᱱᱠᱟᱜᱮ ᱱᱚᱰᱮ ᱦᱚᱸ ᱪᱮᱫ ᱢᱮᱱᱟᱜᱼᱟ? ᱟᱨᱦᱚᱸ᱾ ᱱᱚᱜᱼᱚ ᱱᱚᱣᱟ ᱟᱨᱦᱚᱸ ᱟᱹᱲᱟᱹ ᱫᱚ ᱱᱚᱰᱮ ᱛᱚᱱᱚᱝ ᱯᱟᱹᱨᱤᱥ ᱟᱹᱲᱟᱹ ᱨᱮᱭᱟᱜ ᱟᱹᱲᱟᱹ ᱠᱟᱱᱟ᱾ ᱟᱫᱚ ᱟᱨᱦᱚᱸ ᱡᱩᱴᱤᱡ ᱟᱭ ᱢᱮ ᱥᱮ ᱟᱨᱦᱚᱸ ᱡᱩᱴᱤᱡ ᱮᱢᱟᱭ ᱢᱮ ᱢᱮᱱ ᱜᱟᱱᱚᱜᱼᱟ᱾ ᱱᱚᱰᱮ ᱮᱢᱟᱭ ᱢᱮ, ᱱᱚᱣᱟ ᱦᱚᱸ ᱢᱮᱱ ᱜᱟᱱᱚᱜᱼᱟ᱾ ᱛᱚ ᱱᱚᱝᱠᱟ ᱠᱟᱛᱮ ᱱᱚᱣᱟ ᱟᱹᱲᱟᱹ ᱠᱚ ᱚᱞ ᱜᱟᱱᱚᱜᱼᱟ᱾ 3 ᱱᱚᱢᱵᱚᱨ ᱨᱮ ᱪᱮᱫ ᱢᱮᱱᱟᱜᱼᱟ? ᱡᱩᱫᱤ ᱯᱮ ᱠᱩᱥᱤᱜᱼᱟ, ᱮᱱᱠᱷᱟᱱ ᱵᱚ ᱯᱮᱲᱟᱜ ᱜᱮᱭᱟ᱾ ᱛᱟᱦᱞᱮ ᱱᱚᱰᱮ ᱮᱱᱠᱷᱟᱱ, ᱚᱱᱟ ᱡᱩᱫᱤ ᱯᱮ ᱠᱩᱥᱤᱜᱼᱟ, ᱱᱚᱣᱟ ᱢᱤᱫᱴᱟᱝ ᱟᱹᱭᱟᱹᱛ, ᱟᱨ ᱵᱚ ᱯᱮᱲᱟᱜ ᱜᱮᱭᱟ, ᱱᱚᱜᱼᱚ ᱱᱚᱣᱟ ᱢᱤᱫᱴᱟᱝ ᱟᱹᱭᱟᱹᱛ᱾ ᱛᱟᱦᱞᱮ ᱱᱚᱰᱮ ᱵᱟᱨᱭᱟ ᱟᱹᱭᱟᱹᱛ ᱱᱚᱰᱮ ᱱᱚᱣᱟ ᱮᱱᱠᱷᱟᱱ ᱟᱹᱲᱟᱹᱛᱮ ᱥᱮ ᱠᱟᱛᱷᱟ ᱛᱮᱭ ᱛᱚᱸᱜᱮᱭᱮᱫᱟ᱾ ᱱᱚᱜᱼᱚ ᱱᱚᱣᱟ ᱠᱟᱛᱷᱟ ᱱᱚᱣᱟ ᱟᱹᱭᱟᱹᱛ ᱨᱮᱭ ᱯᱷᱩᱴᱮᱞ ᱮᱫᱟ ᱡᱮ ᱡᱩᱫᱤ ᱯᱮ ᱠᱩᱥᱤᱜᱼᱟ, ᱮᱱᱠᱷᱟᱱ ᱵᱚ ᱯᱮᱲᱟᱜ ᱜᱮᱭᱟ᱾ ᱛᱟᱦᱞᱮ ᱱᱚᱣᱟ ᱵᱟᱨᱭᱟ ᱟᱹᱭᱟᱹᱛ ᱠᱤᱱᱮ ᱛᱚᱸᱜᱮ ᱠᱮᱫᱟ᱾ ᱱᱚᱣᱟ ᱦᱩᱭᱩᱜ ᱠᱟᱱᱟ ᱛᱚᱱᱚᱝ ᱯᱟᱹᱨᱤᱥ ᱟᱹᱲᱟᱹ ᱨᱮᱭᱟᱜ ᱠᱟᱹᱢᱤ ᱥᱮ ᱢᱩᱬᱩᱫ ᱠᱟᱛᱷᱟ᱾ ᱛᱚ ᱱᱚᱰᱮ ᱡᱟᱜᱮ ᱪᱟᱨᱪᱟ ᱦᱩᱭᱮᱱ, ᱱᱚᱣᱟ ᱠᱚᱫᱚ ᱟᱨᱦᱚᱸ ᱫᱚᱲᱦᱟ ᱜᱟᱨᱛᱮ ᱯᱮ ᱵᱩᱡᱷᱟᱹᱣ ᱠᱮᱫ ᱜᱮᱭᱟ᱾ ᱢᱟ ᱛᱚᱵᱮ ᱟᱯᱮᱭᱟᱜ ᱫᱤᱥ ᱦᱩᱫᱤᱥ ᱠᱟᱛᱷᱟ ᱠᱚ ᱠᱚᱢᱮᱱᱴ ᱵᱚᱠᱥ ᱨᱮ ᱠᱚᱢᱮᱱᱴ ᱯᱮ᱾ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾